ᱱᱚᱜᱼᱚᱭ ᱱᱤᱛᱚᱝ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱤᱱᱟᱹᱜ ᱢᱚᱡᱽ ᱤᱭᱟᱹ ᱠᱟᱱᱟ᱾ ᱞᱟᱦᱟ ᱨᱮ ᱧᱮᱞ ᱧᱟᱢ ᱠᱮᱫ᱾ ᱱᱚᱜᱼᱚᱭ᱾ ᱪᱮᱫᱠᱟ ᱪᱚ ᱞᱩᱠ ᱤᱭᱟᱹ ᱦᱩᱭᱩᱜ ᱠᱟᱱᱟ᱾ ᱞᱟᱦᱟᱨᱮ ᱧᱮᱞᱚᱜ ᱠᱟᱱᱟ᱾ ᱫᱟᱠᱟ ᱫᱚ? ᱨᱮᱸᱜᱮᱡ ᱟᱹᱲᱤ ᱠᱤᱫᱟᱹᱧ᱾ ᱟᱨ ᱢᱳᱵᱟᱭᱤᱞ ᱮᱢ ᱟᱹᱜᱩ ᱛᱚᱨᱟᱭ ᱛᱤᱧᱟ᱾ ᱚᱠᱚᱨ ᱛᱟᱢ ᱢᱳᱵᱟᱭᱤᱞ? ᱱᱮ, ᱠᱷᱤᱲᱠᱤ ᱥᱮᱫ᱾ ᱛᱚ ᱛᱮᱦᱮᱧᱟᱜ ᱵᱷᱤᱰᱤᱭᱳ ᱨᱮᱢᱟ ᱧᱮᱞ ᱠᱮᱫ ᱜᱮᱭᱟᱵᱚᱱ, ᱱᱚᱜᱼᱚᱭ ᱡᱤᱞ ᱠᱚᱞᱮ ᱩᱛᱩ ᱠᱮᱫᱟ ᱵᱚᱱ ᱮᱱᱛᱮ ᱮᱱᱟᱱ ᱠᱷᱚᱡ, ᱟᱨ ᱱᱤᱛᱚᱜ ᱫᱚ ᱡᱚᱢ ᱞᱟᱜᱟᱭ ᱦᱩᱭᱩᱜᱼᱟ, ᱪᱮᱫ ᱞᱮᱠᱟ ᱥᱤᱵᱤᱞᱚᱜ ᱠᱟᱱᱟ ᱥᱮ ᱵᱟᱝ ᱥᱤᱵᱤᱞ ᱠᱟᱱᱟ᱾ ᱧᱮᱞ ᱨᱮᱢᱟ ᱟᱹᱰᱤ ᱥᱤᱵᱤᱞ ᱧᱮᱞᱚᱜ ᱠᱟᱱ, ᱱᱚᱜᱼᱚᱭ ᱠᱩᱴᱤ ᱠᱚ ᱛᱤᱱᱟᱹᱜ ᱞᱟᱹᱴᱩ ᱞᱟᱹᱴᱩ, ᱱᱚᱜᱼᱚᱭ ᱠᱚ᱾ ᱟᱨ ᱟᱪᱪᱷᱟ, ᱡᱚᱢ ᱞᱟᱜᱟᱭ ᱠᱟᱜ ᱜᱮᱵᱚᱱ, ᱟᱫᱚ ᱵᱚᱱ ᱧᱮᱞᱟ ᱛᱤᱱᱟᱹᱜ ᱜᱟᱱ ᱥᱤᱵᱤᱞᱚᱜ ᱠᱟᱱᱟ ᱥᱮ ᱵᱟᱝ᱾ ᱢᱟᱥᱮ ᱞᱟᱝ ᱮᱦᱚᱵ ᱠᱟᱜ ᱜᱮ᱾ ᱪᱮᱠᱟ ᱠᱚ ᱮᱢᱟ ᱞᱟᱹᱭ ᱠᱚ? ᱟᱹᱰᱤ ᱵᱟᱛᱨᱟᱣ ᱦᱩᱭ ᱠᱟᱱᱟ ᱮᱠᱫᱚᱢ᱾ ᱯᱩᱨᱟᱹ ᱮᱠᱫᱚᱢ ᱵᱟᱛᱨᱟᱣ ᱦᱩᱭ ᱠᱟᱱᱟ᱾ ᱟᱨ ᱛᱷᱚᱲᱟ ᱜᱟᱱ ᱡᱷᱟᱞ ᱵᱩᱡᱷᱟᱹᱣ ᱧᱚᱜᱚᱜ ᱠᱟᱱᱟ, ᱢᱟᱹᱭ ᱦᱟᱸᱜ ᱡᱚᱢ ᱛᱷᱚᱲᱟ ᱜᱟᱱ ᱚᱥᱩᱵᱤᱫᱷᱟ ᱧᱚᱜᱚᱜᱼᱟ ᱵᱟᱝ, ᱛᱷᱚᱲᱟ ᱜᱟᱱ ᱡᱷᱟᱞ ᱧᱚᱜ ᱵᱩᱡᱷᱟᱹᱜ ᱠᱟᱱᱟ᱾ ᱟᱨ ᱠᱤᱱᱛᱩ ᱟᱹᱰᱤ ᱢᱚᱡᱽ ᱟᱹᱭᱠᱟᱹᱜ ᱠᱟᱱᱟ᱾ ᱟᱹᱰᱤ ᱢᱚᱡᱽ ᱟᱫᱚ ᱟᱹᱭᱠᱟᱹᱜ ᱠᱟᱱᱟ᱾ ᱟᱫᱚ ᱟᱯᱮ ᱦᱚᱸ ᱱᱚᱝᱠᱟ ᱩᱛᱩ ᱞᱟᱜᱟᱭ ᱯᱮ ᱦᱟᱸᱜ᱾ ᱢᱟᱹᱭ ᱟᱡ ᱜᱚ ᱪᱮᱫ ᱞᱮᱠᱟ ᱮᱱᱟᱱᱮ ᱞᱟᱹᱭ ᱠᱮᱫ ᱛᱟᱵᱚᱱᱟ, ᱪᱮᱫ ᱪᱮᱫ ᱠᱚ ᱞᱟᱜᱟᱣ ᱠᱮᱫᱟ, ᱚᱱᱟ ᱠᱚ ᱟᱯᱮ ᱦᱚᱸ ᱞᱟᱜᱟᱣ ᱯᱮ ᱟᱨ ᱚᱱᱠᱟ ᱜᱮ ᱯᱮ ᱩᱛᱩ ᱞᱟᱜᱟᱭᱟ᱾ ᱟᱨ ᱡᱟᱹᱨᱩᱲ ᱡᱚᱢ ᱠᱟᱛᱮ ᱯᱮ ᱞᱟᱹᱭ ᱛᱟᱵᱚᱱᱟ, ᱠᱚᱢᱮᱱᱴ ᱛᱟᱵᱚᱱᱟ ᱯᱮ᱾ ᱴᱷᱤᱠ ᱜᱮᱭᱟ? ᱟᱪᱪᱷᱟ, ᱢᱟ ᱵᱚᱱ ᱡᱚᱢ ᱠᱟᱜ ᱜᱮ᱾ ᱟᱪᱪᱷᱟ᱾ ᱟᱡ ᱢᱟᱢᱟ ᱦᱤᱡᱩᱜ ᱮ ᱢᱮᱱ ᱞᱮᱫᱟ, ᱟᱫᱚ ᱵᱟᱝ ᱫᱚᱠᱚ ᱞᱟᱹᱭ ᱟᱫᱮ ᱵᱟᱝ ᱫᱚ ᱵᱟᱝ, ᱟᱫᱚ ᱵᱟᱭ ᱦᱮᱡ ᱠᱟᱱᱟ ᱱᱤᱛᱚᱜ ᱦᱚᱸ᱾ ᱟᱫᱚ ᱚᱱᱟᱛᱮ ᱟᱞᱮ ᱛᱮᱜᱮ ᱡᱚᱢ ᱞᱟᱦᱟᱭ ᱫᱟᱞᱮ᱾ ᱵᱮᱞᱟ ᱦᱚᱸ ᱦᱟᱱᱮ ᱟᱹᱪᱩᱨ ᱮᱱᱟᱭ, ᱟᱨ ᱱᱤᱛᱚᱜ ᱵᱟᱞᱮ ᱡᱚᱢ ᱞᱮᱠᱷᱟᱡ ᱢᱟ ᱦᱟᱸᱜ ᱟᱹᱰᱤ ᱡᱳᱨ ᱨᱮᱸᱜᱮᱡ ᱠᱟᱱᱟ, ᱮᱱᱟᱱ ᱠᱷᱚᱡ ᱪᱮᱫ ᱦᱚᱸ ᱵᱟᱝ ᱡᱚᱢ ᱠᱟᱱᱟ᱾ ᱥᱮᱛᱟᱜ ᱨᱮ ᱩᱱᱠᱤᱱ ᱢᱟ ᱪᱟ ᱠᱚᱠᱤᱱ ᱧᱩ ᱠᱟᱫᱟ, ᱤᱧ ᱢᱟ ᱪᱟ ᱠᱚᱦᱚᱸ ᱵᱟᱝ᱾ ᱠᱩᱥᱤ ᱛᱮ᱾ ᱨᱟᱹᱥᱠᱟᱹ ᱛᱮ ᱛᱮᱦᱮᱧ ᱫᱚ ᱵᱟᱝ ᱡᱚᱢ ᱠᱟᱱᱟ, ᱪᱮᱫᱟᱜ ᱥᱮ ᱛᱮᱦᱮᱧ ᱫᱚ ᱫᱮᱥᱤ ᱥᱤᱢ ᱡᱚᱢᱮ ᱦᱩᱭᱩᱜᱼᱟ ᱵᱚᱞᱮ᱾ ᱟᱨ ᱱᱚᱝᱠᱟ ᱜᱮ ᱠᱚᱱᱴᱤᱱᱤᱭᱩ ᱦᱟᱸᱜ ᱵᱞᱚᱜ ᱠᱚ ᱦᱤᱡᱩᱜᱼᱟ ᱛᱚ, ᱟᱫᱚ ᱪᱮᱫ ᱠᱚ ᱡᱚᱢ ᱧᱩ ᱦᱩᱭᱩᱜᱼᱟ, ᱚᱠᱟ ᱠᱚᱨᱮ ᱫᱟᱬᱟᱱ ᱦᱩᱭᱩᱜᱼᱟ, ᱚᱱᱟ ᱜᱮ ᱦᱟᱸᱜ ᱵᱚᱱ ᱧᱮᱞᱟ ᱱᱤᱭᱟᱹ ᱪᱮᱱᱮᱞ ᱨᱮᱫᱚ᱾ ᱟᱫᱚ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱᱟ, ᱡᱟᱹᱨᱩᱲ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱦᱳᱭ, ᱟᱨ ᱜᱟᱛᱮ ᱠᱚ ᱴᱷᱮᱱ ᱦᱚᱸ ᱥᱮᱭᱟᱨ ᱧᱚᱜ ᱛᱟᱵᱚᱱ ᱯᱮ, ᱢᱟᱱᱮ ᱩᱱᱠᱩ ᱦᱚᱸ ᱡᱟᱛᱮ ᱠᱚ ᱧᱮᱞ ᱛᱟᱵᱚᱱ ᱟᱨ ᱠᱩᱥᱤ ᱠᱚ ᱵᱩᱡᱷᱟᱹᱣᱟ ᱡᱮ ᱟᱵᱚ ᱦᱚᱲ ᱦᱚᱯᱚᱱ ᱦᱚᱸ ᱱᱚᱝᱠᱟᱱ ᱪᱮᱱᱮᱞ ᱠᱚ ᱵᱮᱱᱟᱣ ᱠᱟᱫᱟ, ᱚᱱᱠᱟ ᱟᱨ ᱫᱟᱠᱟ ᱩᱛᱩ ᱮᱴᱟᱜ ᱮᱴᱟᱜ ᱠᱚᱨᱮ ᱢᱟ, ᱢᱟᱱᱮ ᱮᱴᱟᱜ ᱫᱤᱠᱩ ᱠᱚ ᱥᱮ ᱮᱴᱟᱜ ᱡᱟᱹᱛᱤ ᱨᱮᱱ ᱧᱮᱞ ᱠᱚᱣᱟ ᱯᱮ, ᱦᱟᱭ ᱨᱮ ᱠᱚ ᱱᱚᱣᱟ ᱠᱚ ᱪᱮᱱᱮᱞ ᱨᱮ ᱡᱚᱢ ᱧᱩ ᱠᱟᱛᱮ ᱟᱠᱚ ᱦᱚᱸ ᱯᱷᱮᱢᱮᱞᱤ ᱠᱩᱥᱤ ᱠᱚ ᱛᱟᱦᱮᱱ ᱠᱟᱱᱟ᱾ ᱟᱨ ᱱᱚᱸᱰᱮ ᱠᱷᱚᱱ ᱟᱭᱢᱟ ᱟᱭᱢᱟ ᱢᱟᱱᱮ ᱯᱷᱚᱞᱳᱣᱟᱨᱥ ᱠᱚ, ᱟᱭᱢᱟ ᱦᱚᱲ ᱥᱚᱸᱜᱮ ᱧᱟᱯᱟᱢ ᱜᱟᱞᱢᱟᱨᱟᱣ, ᱢᱟᱱᱮ ᱢᱤᱫᱴᱮᱱ ᱨᱟᱹᱥᱠᱟᱹ ᱨᱮᱱᱟᱜ ᱠᱟᱱᱟ ᱥᱮ ᱵᱟᱝ? ᱟᱨ ᱢᱤᱫᱴᱮᱱ ᱠᱟᱛᱷᱟ ᱜᱟᱛᱮ ᱠᱚ, ᱡᱮ ᱛᱮᱦᱮᱧ ᱢᱟ ᱡᱮᱦᱮᱛᱩ ᱥᱟᱵᱥᱠᱨᱟᱭᱤᱵ ᱠᱚ ᱠᱚᱢ ᱜᱮᱛᱟ ᱵᱚᱱᱟ ᱟᱨ ᱚᱱᱠᱟ ᱪᱮᱫ ᱦᱚᱸ ᱵᱟᱝ ᱤᱭᱟᱹ ᱠᱟᱱᱟ, ᱪᱮᱱᱮᱞ ᱨᱮᱱᱟᱜ ᱢᱚᱱᱤᱴᱟᱭᱡᱮᱥᱚᱱ ᱦᱚᱸ ᱵᱟᱝ ᱚᱱ ᱠᱟᱱᱟ ᱱᱤᱛᱚᱜ ᱢᱟ, ᱱᱤᱛᱚᱜ ᱦᱚᱸ᱾ ᱟᱫᱚ ᱚᱱᱟᱛᱮ ᱱᱚᱝᱠᱟ ᱟᱵᱚ ᱢᱚᱛᱚ ᱜᱮ ᱱᱤᱛᱚᱜ ᱫᱚ ᱡᱚᱢ ᱵᱟᱲᱟ ᱦᱩᱭᱩᱜ ᱠᱟᱱᱟ᱾ ᱡᱩᱫᱤ ᱟᱯᱮ ᱠᱚᱣᱟᱜ ᱥᱟᱯᱳᱨᱴ ᱦᱩᱭᱩᱜᱼᱟ ᱛᱟᱦᱞᱮ, ᱟᱨ ᱡᱚᱠᱷᱚᱱ ᱞᱟᱹᱴᱩ ᱢᱟᱪᱷᱟ ᱛᱮ ᱱᱚᱣᱟ ᱥᱟᱵᱥᱠᱨᱟᱭᱵᱟᱨ, ᱱᱚᱣᱟ ᱪᱮᱱᱮᱞ ᱦᱩᱭᱩᱜᱼᱟ ᱞᱟᱹᱴᱩ ᱢᱟᱪᱷᱟ ᱛᱮ, ᱤᱱ ᱥᱚᱢᱚᱭ ᱫᱚ ᱟᱫᱚ ᱢᱟᱱᱮ ᱟᱰᱮ ᱯᱟᱥᱮ ᱨᱮᱱ ᱦᱚᱲ ᱠᱚ ᱥᱟᱞᱟᱜ ᱵᱚᱱ ᱡᱚᱢᱟ᱾ ᱚᱠᱚᱭ ᱠᱚ ᱨᱮᱸᱜᱮᱡ ᱱᱟᱪᱟᱨ ᱦᱚᱲ ᱠᱚ ᱢᱮᱱᱟᱜ ᱠᱚᱣᱟ, ᱩᱱᱠᱩ ᱠᱚ ᱥᱟᱞᱟᱜ ᱵᱚᱱ ᱡᱚᱢᱟ᱾ ᱚᱠᱚᱭ ᱠᱚ ᱜᱤᱫᱽᱨᱟᱹ ᱯᱤᱫᱽᱨᱟᱹ ᱵᱟᱠᱚ ᱡᱚᱢ ᱧᱟᱢ ᱮᱫᱟ ᱚᱱᱠᱟ ᱡᱤᱞ ᱩᱛᱩ ᱫᱟᱠᱟ, ᱠᱚᱢ ᱥᱮ ᱠᱚᱢ ᱢᱤᱫ ᱫᱤᱱ ᱜᱟᱱ ᱩᱱᱠᱩ ᱡᱚᱢ ᱦᱚᱪᱚ ᱠᱟᱛᱮ ᱠᱩᱥᱤ ᱮᱢᱚᱜ ᱨᱮᱱᱟᱜ ᱵᱚᱱ ᱪᱮᱥᱴᱟᱭᱟ᱾ ᱜᱚᱲᱚ ᱞᱮᱯᱮ ᱟᱞᱮ ᱦᱚᱸ, ᱟᱯᱮ ᱠᱚ ᱢᱟᱫᱽᱫᱷᱚᱢ ᱛᱮ ᱢᱟᱱᱮ ᱟᱞᱮ ᱦᱚᱸ ᱞᱮ ᱜᱚᱲᱚ ᱟᱠᱚᱣᱟ, ᱡᱚᱛᱚ ᱦᱚᱲ ᱛᱮᱵᱚᱱ ᱜᱚᱲᱚ ᱟᱠᱚᱣᱟ᱾ ᱟᱯᱮᱭᱟᱜ ᱥᱟᱯᱳᱨᱴ ᱟᱨ ᱟᱞᱮᱭᱟᱜ ᱪᱮᱥᱴᱟ, ᱡᱚᱛᱚ ᱦᱚᱲ ᱛᱮᱵᱚᱱ ᱜᱚᱲᱚ ᱟᱠᱚᱣᱟ, ᱛᱟᱦᱞᱮ ᱟᱵᱚ ᱦᱚᱸ ᱪᱚᱴ ᱪᱟᱸᱫᱳᱭ ᱵᱷᱚᱨ ᱟᱵᱚᱱᱟᱭ, ᱡᱮ ᱟᱥᱤᱨᱵᱟᱫᱽ ᱮᱢᱟ ᱵᱚᱱᱟᱭ, ᱡᱟᱛᱮ ᱟᱵᱚ ᱦᱚᱸ ᱢᱚᱡᱽ ᱵᱚᱱ ᱛᱟᱦᱮᱱᱟ, ᱟᱵᱚᱨᱮᱱ ᱯᱚᱨᱤᱵᱟᱨ ᱥᱟᱛᱮ, ᱯᱷᱮᱢᱮᱞᱤ ᱥᱟᱛᱮ ᱵᱚᱱ ᱛᱟᱦᱮᱸ ᱫᱟᱲᱮᱭᱟᱜᱼᱟ᱾ ᱛᱮᱦᱮᱧ ᱫᱚ ᱥᱟᱹᱨᱤᱜᱮ ᱟᱹᱰᱤ ᱢᱚᱡᱽ ᱥᱤᱵᱤᱞ ᱠᱟᱱᱟ ᱩᱛᱩ᱾ ᱟᱨ ᱢᱟᱹᱭ ᱟᱭᱳ ᱩᱛᱩ ᱫᱟᱠᱟ ᱫᱚᱭ ᱪᱮᱫ ᱠᱟᱜ ᱜᱮᱭᱟ ᱱᱮᱛᱟᱨ ᱫᱚ, ᱵᱷᱤᱰᱤᱭᱳ ᱠᱚ ᱧᱮᱞ ᱧᱮᱞ ᱛᱮᱜᱮ ᱪᱮᱫᱟᱭ᱾ ᱞᱟᱦᱟ ᱛᱮᱫᱚ ᱚᱱᱠᱟ ᱫᱚ ᱵᱟᱭ, ᱢᱟᱱᱮ ᱟᱠᱚ ᱚᱲᱟᱜ ᱨᱮᱫᱚ ᱟᱨ ᱪᱮᱫ ᱮ ᱫᱟᱠᱟ ᱩᱛᱩᱭ ᱛᱟᱦᱮᱱᱟ? ᱦᱟᱱᱦᱟᱨ ᱜᱚᱜᱚ ᱜᱮ ᱢᱟ ᱫᱟᱠᱟ ᱩᱛᱩᱭ ᱡᱟᱹᱥᱛᱤ᱾ ᱟᱫᱚ ᱱᱚᱰᱮ ᱦᱮᱡ ᱠᱟᱛᱮ ᱱᱮᱛᱟᱨ ᱫᱚ ᱪᱮᱫ ᱡᱟᱣᱨᱟ ᱠᱮᱫᱟ, ᱠᱟᱡᱟᱠ, ᱟᱹᱰᱤ ᱠᱟᱡᱟᱠ ᱮ ᱪᱮᱫ ᱡᱟᱣᱨᱟ ᱠᱮᱫᱟ᱾ ᱟᱹᱰᱤ ᱩᱥᱟᱹᱨᱟ ᱪᱟᱵᱟ ᱜᱚᱫ ᱠᱮᱫ᱾ ᱫᱟᱠᱟ ᱨᱮᱸᱜᱮᱡ ᱠᱟᱛᱮ ᱛᱟᱦᱮᱱᱟ ᱩᱱᱤ ᱦᱚᱸ ᱟᱹᱰᱤ ᱨᱟᱸᱜᱟᱣ᱾ ᱡᱟᱦᱟᱱᱟᱜ ᱜᱮ ᱦᱩᱭᱩᱜᱼᱟ᱾ ᱟᱨ ᱡᱟᱦᱟᱸ ᱠᱚᱨᱮ ᱦᱚᱸ ᱪᱮᱫ ᱤᱧ ᱚᱱᱟ ᱜᱮ ᱡᱚᱢ ᱦᱚᱪᱚᱭ ᱦᱩᱭᱩᱜᱼᱟ᱾ ᱩᱱᱤ ᱦᱟᱸᱜ ᱰᱮᱴ ᱤᱭᱟᱹ ᱠᱟᱱ ᱤᱭᱟᱹ ᱫᱚ᱾ ᱟᱨᱮ ᱥᱤᱵᱤᱞ ᱠᱟᱱᱛᱮ ᱡᱩᱴᱤ ᱡᱩᱴᱤ ᱛᱮᱞᱤᱧ ᱡᱚᱢᱮᱫ ᱠᱟᱱ᱾ ᱱᱚᱜᱼᱚᱭ ᱤᱧ ᱦᱚᱸ ᱵᱟᱠᱷᱟᱡ ᱱᱚᱝᱠᱟ ᱡᱩᱴᱤ ᱢᱟ ᱵᱟᱹᱧ ᱡᱚᱢ᱾ ᱟᱫᱚ ᱥᱤᱵᱤᱞ ᱠᱟᱱᱛᱮ ᱤᱧ ᱦᱚᱸ ᱡᱩᱴᱤ ᱤᱧ ᱡᱚᱢ ᱮᱫᱟ᱾ ᱟᱫᱚ ᱟᱹᱞᱤᱧ ᱢᱚᱛᱚ ᱜᱮᱞᱤᱧ ᱡᱚᱢ ᱮᱫᱟ, ᱵᱟᱠᱷᱟᱡ ᱯᱮ ᱢᱮᱱᱟ ᱢᱟᱹᱭ ᱫᱚ ᱚᱠᱟᱭᱮᱱᱟ, ᱢᱟᱹᱭ ᱫᱚ ᱵᱟᱹᱠᱤᱱ ᱮᱢᱟᱭ ᱠᱟᱱᱟ ᱛᱷᱚᱲᱟ ᱧᱚᱜ᱾ ᱦᱮᱸ, ᱟᱫᱚ ᱢᱟᱹᱭ ᱫᱚ ᱡᱟᱹᱯᱤᱫ ᱠᱟᱫᱟ, ᱟᱫᱚ ᱡᱟᱹᱯᱤᱫ ᱱᱤᱛ ᱢᱟᱪᱷᱟ ᱜᱮ ᱡᱟᱹᱯᱤᱫ ᱠᱟᱫᱟ ᱛᱚ, ᱟᱫᱚ ᱚᱱᱟᱛᱮ ᱵᱟᱹᱞᱤᱧ ᱵᱮᱨᱮᱫ ᱤᱫᱤ ᱠᱟᱱᱟ᱾ ᱵᱟᱝᱠᱷᱟᱱ ᱦᱟᱸᱜ ᱵᱮᱨᱮᱫ ᱠᱟᱛᱮ ᱦᱚᱸ ᱨᱟᱜᱟᱭ, ᱵᱟᱭ ᱡᱚᱢᱟ᱾ ᱟᱫᱚ ᱛᱚᱵᱮᱧ ᱢᱮᱱᱫᱟ, ᱢᱟᱹᱭ ᱫᱚ ᱛᱷᱚᱲᱟ ᱡᱟᱹᱯᱤᱫ ᱧᱚᱜ ᱠᱟᱜ ᱜᱮ᱾ ᱥᱤᱵᱤᱞ ᱠᱟᱱ ᱜᱮᱭᱟ᱾ ᱪᱮᱫ ᱧᱚᱜ ᱠᱟᱛᱮᱢ ᱟᱨ ᱵᱟᱝ ᱟᱲᱟᱜ ᱩᱛᱩ, ᱟᱲᱟᱜ ᱩᱛᱩ ᱩᱛᱩᱭᱮᱫ ᱛᱟᱦᱮᱱᱟ᱾ ᱟᱫᱚ ᱞᱟᱦᱟ ᱫᱚ ᱞᱟᱜᱟᱣ ᱦᱚᱸ ᱵᱟᱵᱚᱱ ᱞᱟᱜᱟᱣ ᱛᱟᱦᱮᱱᱟ᱾ ᱞᱟᱜᱟᱣ ᱵᱟᱝ᱾ ᱡᱟ ᱢᱮᱱᱟᱜᱼᱟ ᱚᱱᱟ ᱛᱮᱜᱮ᱾ ᱛᱤᱱᱟᱹᱜ ᱜᱟᱱ ᱪᱚ ᱢᱮᱱᱟᱜ ᱛᱟᱢᱟ, ᱩᱱᱠᱩ᱾ ᱟᱫᱚ ᱚᱱᱠᱟ ᱦᱚᱴᱟᱛ ᱵᱚᱱ ᱪᱟᱞᱟᱣ ᱧᱟᱢᱚᱜᱼᱟ, ᱚᱠᱚᱭ ᱠᱚ ᱡᱟᱭᱜᱟ ᱨᱮᱪᱚ ᱯᱮᱲᱟ ᱚᱲᱟᱜ ᱠᱚ᱾ ᱵᱟᱹᱱᱩᱜ ᱠᱷᱟᱡ ᱞᱟᱜᱟᱣᱟ, ᱡᱟᱦᱟᱸ ᱚᱠᱟᱨᱮ ᱵᱟᱹᱱᱩᱜ᱾ ᱚᱱᱟ ᱠᱚ ᱛᱮᱜᱮ ᱩᱛᱩᱣᱟᱜ ᱢᱮᱱᱟᱜ ᱫᱚ ᱵᱟᱠᱚ ᱵᱟᱰᱟᱭᱟ, ᱚᱱᱠᱟ ᱠᱚ ᱡᱚᱢᱟ᱾ চলো, আসো। আসো, তোমাকে দেখছি না, না? এখন আমার সঙ্গে রাখো সবসময়। এবার তুমি আমার সঙ্গে। ᱨᱩᱣᱟᱹ ᱨᱟᱠᱟᱵ ᱠᱟᱫᱮᱭᱟ ᱢᱟ ᱵᱟᱝ᱾ গরম জল খাতো, গরম জল ᱪᱚᱸᱫᱟ ᱠᱚᱨᱞᱟᱢ ᱱᱟ ᱮᱠᱴᱩ᱾ ᱱᱤᱭᱟᱹ ᱵᱷᱚᱨᱟᱣ ᱠᱟᱜ ᱵᱚᱱ, ᱫᱚᱦᱚ ᱠᱟᱜ᱾ ᱡᱷᱟᱹᱞ ᱛᱮ ᱪᱟᱞᱟᱜ ᱜᱮ ᱥᱩᱵᱤᱫᱷᱟ ᱟᱵᱚᱱᱟ, ᱪᱟᱞᱟᱜ ᱠᱟᱱᱟ ᱵᱚᱱ᱾ ᱟᱨ ᱪᱮᱫ ᱦᱚᱸ ᱵᱟᱝ ᱛᱟᱦᱮᱱ ᱛᱟᱢᱟ, ᱱᱚᱣᱟ ᱠᱷᱟᱹᱞᱤ ᱤᱱᱟᱹ ᱡᱤᱞ ᱜᱮ ᱪᱤᱠᱟᱹ᱾ ᱵᱤᱡ ᱟᱨ ᱵᱟᱝ ᱛᱟᱦᱮᱱᱟ᱾ ᱟᱨ ᱢᱤᱫ ᱜᱷᱟᱹᱲᱤ ᱛᱮᱜᱮ ᱦᱩᱭ ᱜᱚᱫᱚᱜᱼᱟ᱾ ᱟᱨ ᱨᱮᱰᱤ ᱠᱟᱛᱮ ᱪᱟᱞᱟᱜ᱾ ᱚᱸᱰᱮ ᱠᱚ ᱪᱮᱫ ᱟᱹᱨᱤ ᱠᱚᱫᱚ ᱤᱫᱤᱭᱟ᱾ ᱡᱚᱜᱟᱲ ᱯᱩᱞᱤᱥ ᱫᱚᱯᱛᱚᱨ ᱞᱟᱹᱜᱤᱫ ᱟᱨ ᱠᱚ ᱪᱟᱞᱟᱜᱼᱟ᱾ ᱟᱭᱢᱟ ᱰᱷᱮᱨ ᱠᱷᱚᱨᱪᱟ ᱫᱚ ᱵᱟᱝ ᱞᱟᱜᱟᱜ ᱠᱟᱱᱟ᱾ কি রে, বাবার কাছে ও পাল্টাই গেছে। টাকা। ᱥᱤᱵᱤᱞ ᱵᱟᱝ, ᱢᱚᱪᱟ ᱥᱤᱵᱤᱞ ᱥᱮ ᱟᱜ ᱧᱚᱜᱚᱜ ᱠᱟᱱᱟ ᱚᱱᱟ ᱢᱟᱱᱫᱟ ᱛᱮ᱾ ᱠᱷᱟᱣᱟ᱾ পুঁথি আমার কাছে চললে হয়ে যাবে। ᱢᱟᱹᱭ ᱵᱮᱨᱮᱫ ᱮᱱᱟ, ᱟᱫᱚ ᱱᱤᱛᱚᱜ ᱡᱚᱢ ᱦᱚᱪᱚᱭ ᱦᱩᱭᱩᱜᱼᱟ᱾ ᱢᱟᱹᱭ ᱵᱮᱨᱮᱫ ᱮᱱ ᱛᱟᱵᱚᱱᱟ, ᱟᱹᱞᱤᱧ ᱢᱟᱞᱤᱧ ᱡᱚᱢ ᱵᱤ ᱞᱟᱦᱟᱭᱮᱱ᱾ ᱟᱫᱚ ᱢᱟᱹᱭ ᱵᱮᱨᱮᱫ ᱮᱱᱟ ᱱᱤᱛᱚᱜ, ᱟᱫᱚ ᱡᱚᱢ ᱦᱚᱪᱚᱭ ᱦᱩᱭᱩᱜᱼᱟ ᱱᱤ᱾ ᱢᱟᱥᱮ, ᱥᱤᱵᱤᱞ ᱠᱟᱱᱟ ᱜᱚ? ᱥᱤᱵᱤᱞ ᱠᱚᱨᱪᱷᱮ? ᱟᱹᱰᱤ ᱠᱟᱡᱟᱠ ᱮ ᱡᱚᱢᱟ, ᱡᱟᱸᱜᱟ ᱛᱮᱫ ᱠᱚᱭ ᱡᱚᱢᱟ ᱥᱩᱡᱟᱭ᱾ ᱟᱫᱚ ᱛᱤᱦᱤᱧ ᱢᱟ ᱡᱟᱸᱜᱟ ᱢᱟ ᱠᱟᱹᱴᱤᱡ ᱠᱟᱹᱴᱤᱡ ᱫᱮᱥᱤ ᱥᱤᱢᱟᱜ ᱢᱟ᱾ ᱟᱫᱚ ᱡᱟᱸᱜᱟ ᱛᱤᱦᱤᱧᱟᱜ ᱫᱚ ᱵᱟᱭ ᱡᱚᱢ ᱫᱟᱲᱮ ᱠᱮᱭᱟ, ᱠᱮᱴᱮᱡ ᱜᱮᱭᱟ ᱫᱮᱥᱤ ᱥᱤᱢᱟᱜ ᱫᱚ᱾ ᱟᱨ ᱞᱟᱦᱟ ᱫᱚ ᱩᱱᱠᱩ ᱯᱳᱞᱴᱨᱤ ᱥᱤᱢᱟᱜ ᱫᱚ ᱞᱟᱹᱵᱤᱫ ᱞᱟᱹᱵᱤᱫ ᱜᱮ ᱛᱟᱦᱮᱸ ᱠᱟᱱᱟ ᱛᱚ, ᱡᱤᱞ ᱠᱚᱦᱚᱸ ᱚᱱᱟᱨᱮ ᱞᱟᱹᱵᱤᱫ ᱜᱮ ᱛᱟᱦᱮᱱᱟ, ᱚᱱᱟᱛᱮ ᱚᱱᱟ ᱠᱚᱫᱚ ᱠᱩᱥᱤᱭᱟᱜ ᱠᱟᱱ ᱛᱟᱦᱮᱱᱟ᱾ ভাত খাও, তুমি ভাত খাও, চান করবো। গিয়েছে, পার গেছে। ᱥᱮᱭ, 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 ᱥᱮᱭ᱾ ᱠᱷᱟᱵᱤ? ᱡᱚᱢ ᱠᱷᱟᱭ, ᱡᱚᱢ ᱠᱷᱟᱭ᱾ ᱥᱮᱭ, ᱥᱮᱭ, ᱥᱮᱭ᱾ ᱪᱮᱫ ᱠᱟᱢᱲᱟ? ᱰᱟᱠᱛᱟᱨ ᱴᱷᱮᱡ ᱠᱚ ᱦᱟᱛᱟᱣ ᱠᱮᱫ, ᱩᱱᱠᱩ ᱫᱚ ᱨᱟᱱ ᱠᱚ ᱨᱩᱣᱟᱹᱲ ᱦᱚᱪᱚ ᱠᱮᱭᱟ ᱯᱚᱭᱥᱟ᱾ ᱦᱮᱸ? ᱰᱟᱠᱛᱟᱨ ᱴᱷᱮᱡ ᱡᱩᱫᱤ ᱠᱚ ᱦᱟᱛᱟᱣ ᱠᱮᱫ ᱠᱷᱟᱡ᱾ ᱵᱟᱠᱚ ᱤᱭᱟᱹ ᱠᱮᱭᱟ, ᱨᱩᱣᱟᱹᱲᱟᱜ ᱱᱚᱣᱟ ᱞᱟᱹᱜᱤᱫ ᱛᱮ ᱟᱨᱦᱚᱸ ᱨᱩᱣᱟᱹᱲᱟᱜ ᱢᱩᱞ ᱵᱟᱝ ᱛᱟᱦᱮᱱᱟ᱾ ᱵᱟᱝ ᱜᱮ ᱢᱟ ᱤᱭᱟᱹ ᱜᱮ ᱠᱟᱱ ᱠᱚ᱾ ᱪᱮᱫ ᱜᱮ ᱵᱟᱭ ᱤᱭᱟᱹ ᱠᱮᱫ ᱜᱮ᱾ ᱟᱨ ᱩᱱᱠᱩ ᱦᱚᱸ ᱛᱤᱱᱟᱹᱜ ᱜᱟᱱ ᱜᱷᱟᱱᱮ ᱜᱷᱟᱱᱮ ᱯᱚᱭᱥᱟ ᱮᱠᱷᱟᱡ ᱮᱢᱟ ᱩᱱᱤ ᱦᱚᱸ ᱮᱢᱟ᱾ ᱟᱢ ᱜᱮ ᱵᱟᱭ ᱦᱩᱭ ᱞᱮᱱᱠᱷᱟᱱ ᱟᱢ ᱪᱮᱫ ᱠᱚᱢ ᱢᱮᱱᱟ? ᱵᱟᱢ ᱢᱮᱱ ᱜᱮᱭᱟ ᱡᱮ ᱯᱚᱭᱥᱟ ᱠᱚ ᱤᱭᱟᱹ ᱠᱚ? ᱵᱟᱭ ᱦᱩᱭᱩᱜ ᱠᱟᱱᱟ᱾ ᱥᱤ ᱵᱟᱲᱟ ᱛᱮ, ᱪᱚᱴ ᱛᱮ ᱪᱟᱦᱟᱵ ᱵᱟᱲᱟ ᱛᱮ ᱪᱟᱵᱟᱭᱮᱱᱟ᱾ ᱛᱚ ᱜᱟᱛᱮ ᱠᱚ, ᱡᱚᱢ ᱵᱟᱲᱟ ᱢᱟ ᱦᱩᱭᱱᱟ, ᱟᱹᱰᱤ ᱥᱤᱵᱤᱞ ᱵᱩᱡᱷᱟᱹᱣ ᱮᱱᱟ ᱛᱮᱦᱮᱧᱟᱜ ᱥᱤᱢ ᱡᱤᱞ ᱫᱚ᱾ ᱟᱨ ᱟᱨᱦᱚᱸ ᱱᱟᱦᱟᱜ ᱱᱚᱝᱠᱟ ᱜᱮ ᱵᱞᱚᱜ ᱠᱚ ᱦᱤᱡᱩᱜᱼᱟ᱾ ᱛᱚ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱᱟ ᱯᱮ᱾ ᱟᱨ ᱵᱷᱤᱰᱤᱭᱳ ᱦᱟᱸᱜ ᱞᱟᱭᱤᱠ ᱧᱚᱜ ᱛᱟᱵᱚᱱ ᱯᱮ᱾ ᱟᱨ ᱱᱚᱣᱟ ᱪᱮᱱᱮᱞ ᱨᱮ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ, ᱛᱚ ᱡᱟᱹᱨᱩᱲ ᱡᱟᱹᱨᱩᱲ ᱥᱟᱵᱥᱠᱨᱟᱭᱤᱵ ᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱱᱟᱣᱟ ᱵᱞᱚᱜ ᱦᱟᱸᱜ ᱞᱮ ᱟᱹᱜᱩᱭᱟ᱾ ᱢᱟ ᱮᱱᱠᱷᱟᱱ ᱛᱮᱦᱮᱧᱟᱜ ᱵᱞᱚᱜ ᱫᱚ ᱱᱚᱰᱮ ᱜᱮᱞᱮ ᱢᱩᱪᱟᱹᱫ ᱮᱫᱟ᱾